ᱵᱷᱤᱰᱤᱭᱳ ᱠᱮ ᱵᱟᱨᱮ ᱞᱟᱹᱭ ᱵᱚᱱᱟ᱾ ᱡᱮᱭᱥᱮ ᱠᱤ ᱱᱤᱭᱟᱹ ᱵᱷᱤᱰᱤᱭᱳ ᱯᱮ ᱧᱮᱞ ᱠᱟᱛᱮ ᱟᱹᱰᱤ ᱛᱮᱫ ᱨᱳᱢᱟᱱᱥᱤᱠ ᱦᱚᱨᱛᱮ ᱦᱤᱡᱩᱜ ᱥᱮᱱᱚᱜ, ᱳᱠᱮ, ᱦᱚᱨᱛᱮ ᱦᱤᱡᱩᱜ ᱥᱮᱱᱚᱜ, ᱳᱠᱮ᱾ ᱛᱚ ᱱᱤᱭᱟᱹ ᱵᱷᱤᱰᱤᱭᱳ ᱨᱮᱠᱤᱱ ᱠᱟᱹᱢᱤ ᱟᱠᱟᱫᱟ ᱮᱥᱴᱯᱮᱱ ᱫᱟᱫᱟ ᱟᱨ ᱵᱚᱵᱤᱛᱟ ᱢᱩᱨᱢᱩ, ᱱᱩᱠᱤᱱ ᱫᱚᱠᱤᱱ ᱥᱮᱨᱮᱧ ᱠᱟᱜ ᱛᱟᱵᱚᱱᱟ, ᱳᱠᱮ᱾ ᱥᱳ ᱥᱮᱨᱮᱧ ᱚᱞ ᱞᱮᱫ ᱛᱟᱵᱚᱱᱟ ᱯᱨᱚᱵᱤᱱ ᱠᱤᱥᱠᱩ ᱟᱨ ᱠᱚᱢᱯᱳᱡᱽ ᱠᱟᱜ ᱛᱟᱵᱚᱱᱟ ᱮᱥᱴᱯᱮᱱ ᱫᱟᱫᱟ ᱜᱮ, ᱳᱠᱮ᱾ ᱥᱳ ᱱᱤᱭᱟᱹ ᱵᱷᱤᱰᱤᱭᱳ ᱨᱮ ᱡᱟᱦᱟᱸᱭ ᱢᱤᱭᱩᱡᱤᱠ ᱠᱟᱫᱟ, ᱥᱮᱨᱮᱧ ᱥᱟᱶᱛᱮ ᱵᱟᱱᱟᱢ ᱠᱟᱫᱟ, ᱩᱱᱠᱤᱱ ᱫᱚ ᱠᱟᱱᱟ ᱠᱤᱱ ᱮᱥᱴᱯᱮᱱ ᱫᱟᱫᱟ ᱟᱨ ᱯᱨᱤᱛᱟᱥ ᱢᱩᱨᱢᱩ ᱫᱩᱢᱠᱟ ᱨᱮᱜᱮ, ᱳᱠᱮ᱾ ᱥᱳ ᱨᱮᱠᱚᱨᱰᱤᱝ ᱦᱩᱭ ᱠᱟᱫᱟ ᱠᱤᱱ ᱮᱥᱴᱯᱮᱱ ᱥᱴᱩᱰᱤᱭᱳ ᱫᱩᱢᱠᱟ ᱨᱮᱜᱮ ᱟᱨ ᱢᱤᱭᱩᱡᱤᱠ ᱞᱮᱵᱮᱞ ᱨᱮ ᱦᱮᱱᱟᱭ ᱛᱟᱵᱚᱱᱟ ᱛᱤᱨᱤ ᱨᱤᱛᱤ ᱚᱯᱷᱤᱥᱤᱭᱟᱞ, ᱳᱠᱮ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟ ᱠᱚ ᱠᱟᱹᱢᱤ ᱠᱟᱫᱟ, ᱩᱱᱠᱩ ᱫᱚ ᱠᱟᱱᱟ ᱠᱚ ᱫᱤᱜᱟᱱ ᱮᱥ ᱯᱩᱱᱟᱢ ᱥᱚᱨᱮᱱ ᱟᱨ ᱰᱟᱭᱨᱮᱠᱴᱚᱨ ᱠᱟᱜ ᱛᱟᱵᱚᱱᱟᱭ ᱫᱮᱵᱽᱨᱟᱡᱽ ᱥᱚᱨᱮᱱ ᱟᱨ ᱠᱳᱨᱤᱭᱳᱜᱨᱟᱯᱷᱟᱨ ᱠᱟᱜ ᱛᱟᱵᱚᱱᱟᱭ ᱯᱩᱱᱟᱢ ᱥᱚᱨᱮᱱ, ᱡᱟᱱᱮ ᱱᱤᱝᱠᱟᱹ ᱥᱮ ᱚᱱᱠᱟ ᱰᱟᱱᱥ ᱦᱩᱭᱩᱜᱼᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟᱭ ᱠᱷᱚᱨᱪᱟ ᱟᱠᱟᱫ, ᱩᱱᱤ ᱠᱚ ᱠᱟᱱᱟᱭ ᱯᱨᱚᱢᱤᱞᱟ ᱠᱤᱥᱠᱩ ᱟᱨ ᱯᱨᱚᱵᱤᱱ ᱠᱤᱥᱠᱩ, ᱳᱠᱮ᱾ ᱥᱳ ᱡᱟᱦᱟᱸᱭ ᱠᱮᱢᱮᱨᱟ ᱟᱠᱟᱫ ᱛᱟᱵᱚᱱᱟ, ᱩᱱᱤ ᱠᱚ ᱠᱟᱱᱟᱭ ᱵᱨᱟᱱᱫᱮᱵ ᱟᱨ ᱩᱱᱤᱭᱟᱜ ᱠᱚᱱᱴᱟᱠᱴ ᱱᱟᱢᱵᱟᱨ ᱯᱮ ᱦᱟᱛᱟᱣ ᱫᱟᱲᱮᱭᱟᱜ ᱠᱟᱱᱟ 8369953440, 8369953440᱾ ᱠᱮᱢᱮᱨᱟ ᱞᱟᱹᱜᱤᱫ ᱯᱮ ᱢᱟᱸᱜᱟᱣ ᱫᱟᱲᱮᱭᱟᱜ ᱠᱟᱱᱟ, ᱳᱠᱮ᱾ ᱥᱳ ᱮᱰᱤᱴ ᱠᱟᱜ ᱛᱟᱵᱚᱱᱟᱭ ᱫᱤᱜᱟᱱ ᱫᱟ ᱥᱴᱩᱰᱤᱭᱳ ᱫᱩᱢᱠᱟ ᱨᱮᱜᱮ ᱟᱨ ᱢᱮᱱᱮᱡᱽᱢᱮᱱᱴ ᱠᱟᱜ ᱛᱟᱵᱚᱱᱟᱭ ᱨᱟᱢᱮᱥ ᱢᱟᱨᱟᱱᱰᱤ᱾ ᱥᱳ ᱥᱟᱯᱳᱨᱴ ᱨᱮ ᱟᱭᱢᱟ ᱜᱟᱱ ᱠᱚᱲᱟ ᱠᱩᱲᱤ ᱠᱚ ᱦᱮᱱᱟᱜ ᱠᱚᱣᱟ, ᱛᱚ ᱤᱥᱠᱮ ᱞᱤᱭᱮ ᱵᱚᱦᱩᱛ ᱵᱚᱦᱩᱛ ᱫᱷᱚᱱᱭᱚᱵᱟᱫ᱾ ᱛᱚ ᱫᱮᱞᱟ ᱟᱜᱽᱞᱟ ᱵᱷᱤᱰᱤᱭᱳ ᱵᱚᱱ ᱧᱮᱞ ᱠᱟᱜ ᱞᱮᱜᱮ, ᱳᱠᱮ᱾ ᱥᱳ ᱫᱚᱥᱟᱨ ᱵᱷᱤᱰᱤᱭᱳ ᱨᱮᱱ ᱦᱤᱨᱳ ᱟᱨ ᱦᱤᱨᱳᱭᱤᱱ ᱫᱚ ᱠᱟᱱᱟ ᱠᱤᱱ, ᱩᱱᱠᱤᱱ ᱫᱚ ᱠᱟᱱᱟ ᱠᱤᱱ ᱥᱚᱧᱡᱚᱭ ᱮᱥ ᱟᱥᱟᱢ ᱨᱮᱱ ᱟᱥᱟ ᱟᱨ ᱢᱟᱱᱤᱥᱟ, ᱳᱠᱮ᱾ ᱥᱳ ᱥᱮᱨᱮᱧ ᱫᱚ ᱠᱟᱱ ᱛᱟᱵᱚᱱᱟ ᱰᱤᱝᱜᱽᱨᱟᱹ ᱦᱮᱨᱮᱞ ᱟᱨ ᱱᱤᱭᱟᱹ ᱵᱷᱤᱰᱤᱭᱳ ᱨᱮ ᱡᱟᱦᱟᱸᱭ ᱥᱴᱳᱨᱤ ᱠᱨᱤᱭᱮᱴ ᱠᱟᱜ ᱛᱟᱵᱚᱱ ᱩᱱᱤ ᱠᱟᱱ ᱛᱟᱵᱚᱱᱟ ᱯᱷᱤᱞᱤᱯ ᱟᱨ ᱯᱨᱮᱢ ᱵᱤᱠᱮ, ᱳᱠᱮ᱾ ᱱᱤᱭᱟᱹ ᱰᱟᱭᱨᱮᱠᱴᱚᱨ ᱠᱟᱜ ᱛᱟᱵᱚᱱ ᱠᱤᱱ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱠᱤᱱ ᱥᱮᱨᱮᱧ ᱠᱟᱫᱟ ᱩᱱᱠᱤᱱ ᱫᱚ ᱠᱟᱱᱟ ᱠᱤᱱ ᱢᱮᱦᱟᱱᱛᱟ ᱟᱨ ᱱᱟᱢᱤᱛᱟ ᱫᱤ, ᱟᱹᱰᱤ ᱨᱚᱢᱚᱡᱽ ᱟᱹᱰᱤ ᱵᱟᱹᱲᱤᱡ ᱠᱤᱱ ᱥᱮᱨᱮᱧ ᱫᱟᱲᱮᱭᱟᱜ ᱠᱟᱱᱟ᱾ ᱥᱳ ᱢᱤᱭᱩᱡᱤᱠ ᱠᱟᱫᱟᱭ ᱰᱤᱡᱮ ᱚᱵᱤᱱᱟᱥ, ᱳᱠᱮ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱭᱟᱱᱤ ᱥᱮᱨᱮᱧ ᱚᱞᱮᱫ ᱛᱟᱵᱚᱱ ᱩᱱᱤ ᱠᱟᱱ ᱛᱟᱵᱚᱱᱟ ᱢᱩᱠᱮᱥ ᱫᱩᱢᱠᱟ ᱛᱮᱧᱟᱝ ᱟᱨ ᱠᱮᱢᱮᱨᱟ ᱠᱟᱜ ᱛᱟᱵᱚᱱᱟᱭ ᱢᱤᱛᱷᱩᱱ, ᱮᱰᱤᱴ ᱦᱚᱸ ᱢᱤᱛᱷᱩᱱ ᱜᱮ ᱮᱰᱤᱴ ᱠᱟᱜ ᱛᱟᱵᱚᱱᱟ, ᱳᱠᱮ᱾ ᱟᱨ ᱯᱷᱤᱞᱤᱯ ᱥᱴᱩᱰᱤᱭᱳ ᱨᱮᱱᱟᱜ ᱠᱚᱱᱴᱟᱠᱴ ᱱᱟᱢᱵᱟᱨ ᱯᱮ ᱦᱟᱛᱟᱣ ᱫᱟᱲᱮᱭᱟᱜ ᱠᱟᱱᱟ 7033 ᱯᱷᱤᱨ 33 7779, 7033 ᱯᱷᱤᱨ 33 7 ᱯᱷᱤᱨ 779, ᱳᱠᱮ᱾ ᱥᱳ ᱯᱨᱚᱰᱭᱩᱥᱟᱨ ᱠᱟᱜ ᱛᱟᱵᱚᱱᱟᱭ ᱫᱤᱱᱮᱥ ᱠᱮ, ᱳᱠᱮ᱾ ᱟᱹᱛᱩ ᱴᱚᱞᱟ ᱜᱟᱛᱮ ᱠᱚᱲᱟ ᱡᱚᱛᱚ ᱜᱮᱠᱚ ᱠᱩᱞᱤᱧᱟ, ᱯᱷᱟᱱᱞᱟ ᱵᱟᱹᱦᱩ ᱫᱚᱭ ᱠᱷᱟᱪᱟᱲ, ᱯᱷᱟᱱᱞᱟ ᱵᱟᱹᱦᱩ ᱫᱚᱭ ᱠᱷᱟᱪᱟᱲ ᱜᱮᱭᱟ᱾ ᱟᱹᱛᱩ ᱴᱚᱞᱟ ᱜᱟᱛᱮ ᱠᱚᱲᱟ ᱡᱚᱛᱚ ᱜᱮᱠᱚ ᱠᱩᱞᱤᱧᱟ, ᱯᱷᱟᱱᱞᱟ ᱵᱟᱹᱦᱩ ᱫᱚᱭ ᱠᱷᱟᱪᱟᱲ, ᱯᱷᱟᱱᱞᱟ ᱵᱟᱹᱦᱩ ᱫᱚᱭ ᱠᱷᱟᱪᱟᱲ ᱜᱮᱭᱟ᱾ ᱜᱟᱛᱮ ᱠᱚ, ᱱᱤᱭᱟᱹ ᱠᱚᱨᱮᱱᱟᱜ ᱯᱷᱩᱞ ᱵᱷᱤᱰᱤᱭᱳ ᱦᱚᱸ ᱱᱤᱭᱟᱹ ᱠᱤᱱ ᱪᱮᱱᱮᱞ ᱨᱮ ᱪᱟᱞᱟᱣ ᱠᱟᱛᱮ ᱯᱮ ᱧᱮᱞ ᱧᱟᱢ ᱫᱟᱲᱮᱭᱟᱜᱼᱟ᱾